ᱡᱚᱦᱟᱨ ᱜᱮ ᱥᱟᱱᱟᱢ ᱠᱚ᱾ ᱱᱚᱣᱟ ᱞᱤᱴᱟᱹ ᱵᱷᱤᱰᱤᱭᱳ ᱛᱚᱨᱚᱯ ᱠᱷᱚᱱ ᱟᱭᱢᱟ ᱟᱭᱢᱟ ᱥᱤᱵᱤᱞ ᱡᱚᱦᱟᱨ, ᱫᱩᱞᱟᱹᱲ ᱡᱚᱦᱟᱨ ᱟᱨ ᱡᱤᱣᱤ ᱥᱟᱹᱜᱟᱹᱭ ᱨᱮᱭᱟᱜ ᱡᱚᱦᱟᱨ᱾ ᱪᱚᱞᱚ, ᱛᱮᱦᱮᱧᱟᱜ ᱥᱟᱛᱟᱢ ᱠᱟᱹᱴᱤᱡ ᱵᱚᱱ ᱪᱟᱞᱟᱣ ᱞᱮᱱ ᱜᱮ, ᱨᱟᱡᱽᱯᱟᱴ ᱠᱚ ᱪᱮᱫ ᱞᱮᱠᱟᱨᱮ ᱪᱟᱞᱟᱣ ᱞᱮᱱᱟ, ᱚᱠᱚᱭ ᱠᱚ ᱠᱚ ᱪᱟᱞᱟᱣ ᱞᱮᱫᱼᱟ, ᱟᱨ ᱚᱱᱟ ᱨᱟᱡᱽᱯᱟᱴ ᱫᱚ ᱚᱠᱟ ᱞᱮᱠᱟᱨᱮ ᱧᱟᱢ ᱞᱮᱱᱟ᱾ ᱟᱵᱚ ᱥᱟᱱᱛᱟᱲ ᱥᱟᱶᱛᱟ ᱨᱮ ᱟᱹᱰᱤᱜᱟᱱ ᱱᱚᱜᱼᱚ ᱱᱚᱝᱠᱟᱱ ᱯᱟᱹᱦᱤᱞ ᱦᱟᱯᱲᱟᱢ ᱠᱚᱣᱟᱜ ᱠᱟᱛᱷᱟ ᱠᱚ ᱢᱮᱱᱟᱜ ᱜᱮᱭᱟ, ᱡᱟᱦᱟᱸ ᱫᱚ ᱱᱤᱛ ᱟᱵᱚ ᱵᱚᱱ ᱨᱚᱲᱮᱫᱼᱟ, ᱠᱤᱪᱷᱩ ᱫᱚ ᱵᱟᱵᱚᱱ ᱨᱚᱲ ᱠᱟᱱᱟ᱾ ᱟᱨ ᱱᱟᱦᱟᱜ ᱨᱮᱱ ᱜᱤᱫᱟᱹᱨ ᱯᱤᱫᱟᱹᱨ ᱠᱚᱫᱚ ᱤᱱᱟᱹᱜ ᱵᱟᱠᱚ ᱛᱮᱵᱟᱜ ᱜᱚᱫ ᱟᱠᱟᱣᱱᱟ ᱥᱮ ᱞᱟᱹᱭ ᱠᱟᱛᱮ ᱦᱚᱸ ᱵᱟᱠᱚ ᱵᱩᱡᱽ ᱟᱹᱭᱠᱟᱹᱣ ᱫᱟᱲᱮᱭᱟᱜ ᱠᱟᱱᱟ᱾ ᱟᱫᱚ ᱚᱱᱟ ᱠᱚ ᱵᱟᱠᱷᱨᱟ ᱜᱮ ᱛᱮᱦᱮᱧ ᱱᱚᱣᱟ ᱠᱚ ᱠᱟᱛᱷᱟ ᱠᱟᱹᱴᱤᱡ ᱤᱧ ᱞᱟᱹᱭ ᱟᱵᱚᱱᱟ᱾ ᱟᱹᱰᱤ ᱟᱹᱰᱤ ᱥᱟᱨᱦᱟᱣ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ᱾ ᱛᱮᱦᱮᱧ ᱟᱹᱰᱤ ᱜᱚᱨᱚᱵᱽ ᱨᱮᱱᱟᱜ ᱠᱟᱱᱟ᱾ ᱱᱚᱣᱟ ᱠᱟᱛᱷᱟ ᱠᱚ ᱱᱚᱣᱟ ᱢᱚᱪᱟᱛᱮ ᱨᱚᱲ ᱚᱰᱚᱠᱚᱜ ᱠᱟᱱᱟ᱾ ᱤᱧ ᱯᱟᱦᱴᱟ ᱠᱷᱚᱱ ᱫᱚ ᱡᱟᱦᱟᱸᱭ ᱨᱚᱨᱚᱲᱤᱡ, ᱟᱹᱰᱤ ᱟᱹᱰᱤ ᱥᱟᱨᱦᱟᱣ, ᱟᱹᱰᱤ ᱟᱹᱰᱤ ᱜᱚᱰ ᱡᱚᱦᱟᱨ, ᱟᱹᱰᱤᱜᱟᱱ ᱩᱭᱦᱟᱹᱨ ᱫᱩᱞᱟᱹᱲ᱾ ᱛᱚ ᱟᱵᱚ ᱢᱟᱲᱟᱝ ᱨᱮᱱᱟᱜ ᱵᱷᱤᱰᱤᱭᱳ ᱠᱚᱨᱮ ᱵᱚᱱ ᱟᱸᱜᱚᱪ ᱟᱠᱟᱜᱼᱟ ᱥᱮ ᱵᱚᱱ ᱞᱟᱹᱭ ᱟᱠᱟᱜᱼᱟ, ᱵᱟᱵᱚᱱ ᱵᱟᱰᱟᱭ ᱟᱠᱟᱜᱼᱟ ᱡᱮ ᱤᱧ ᱫᱚᱧ ᱡᱤᱣᱤ ᱠᱟᱱᱟ, ᱯᱚᱨᱚᱢ ᱫᱷᱟᱢ ᱨᱮ ᱛᱤᱧ ᱚᱲᱟᱜ᱾ ᱱᱚᱣᱟ ᱦᱚᱲᱢᱚ ᱨᱮ ᱦᱮᱡ ᱠᱟᱛᱮ ᱜᱮ ᱤᱧᱟᱹᱜ ᱡᱟᱦᱟᱱᱟᱜ ᱯᱟᱴ ᱤᱧ ᱵᱟᱡᱟᱣ ᱫᱟᱲᱮᱭᱟᱜᱼᱟ, ᱡᱟᱦᱟᱱᱟᱜ ᱯᱟᱴ᱾ ᱛᱤᱱ ᱜᱷᱟᱹᱲᱤᱡ ᱱᱚᱣᱟ ᱦᱚᱲᱢᱚ ᱨᱮᱧ ᱛᱟᱦᱮᱱᱟ, ᱩᱱ ᱜᱷᱟᱹᱲᱤᱡ ᱜᱮ ᱠᱤᱱᱛᱩ ᱱᱚᱣᱟ ᱦᱚᱲᱢᱚ ᱟᱛᱮ ᱤᱧ ᱫᱚ ᱯᱟᱴ ᱤᱧ ᱵᱟᱡᱟᱣᱟ᱾ ᱴᱷᱤᱠ ᱜᱮᱭᱟ? ᱛᱚ ᱚᱱᱠᱟ ᱜᱮ ᱯᱟᱹᱦᱤᱞ, ᱱᱮᱛᱟᱨ ᱦᱚᱸ ᱥᱮᱫᱟᱭ ᱡᱩᱜᱽ ᱨᱮᱭᱟᱜ ᱠᱟᱛᱷᱟ ᱱᱮᱛᱟᱨ ᱦᱚᱸᱠᱚ ᱨᱚᱲ ᱜᱮᱭᱟ ᱥᱮᱠᱚ ᱞᱟᱹᱭ ᱜᱮᱭᱟ ᱡᱮ ᱨᱟᱡᱽ ᱨᱟᱯᱟᱡᱽ ᱠᱚ ᱛᱟᱦᱮᱸ ᱠᱟᱱᱟ, ᱢᱟᱱᱰᱮ ᱠᱤᱥᱟᱹᱲ ᱠᱚ ᱛᱟᱦᱮᱸ ᱠᱟᱱᱟ, ᱥᱤᱯᱟᱹᱦᱤ ᱠᱚ ᱛᱟᱦᱮᱸ ᱠᱟᱱᱟ, ᱨᱩᱥᱤᱠᱟ ᱠᱚ ᱛᱟᱦᱮᱸ ᱠᱟᱱᱟ, ᱱᱟᱪᱚᱱᱤ ᱠᱚ ᱛᱟᱦᱮᱸ ᱠᱟᱱᱟ᱾ ᱱᱤᱛ ᱦᱚᱸ ᱨᱩᱥᱤᱠᱟ ᱢᱮᱱᱟᱜ ᱠᱚᱣᱟ, ᱱᱟᱪᱚᱱᱤ ᱢᱮᱱᱟᱜ ᱠᱚᱣᱟ, ᱢᱮᱱᱠᱷᱟᱱ ᱟᱵᱚ ᱴᱷᱮᱱ ᱚᱱᱟ ᱨᱟᱡᱽᱯᱟᱴ ᱫᱚ ᱵᱟᱹᱱᱩᱜᱼᱟ᱾ ᱟᱫᱚ ᱚᱱᱟ ᱨᱟᱡᱽᱯᱟᱴ ᱡᱩᱫᱤ ᱟᱵᱚ ᱟᱹᱜᱩ ᱦᱩᱭ ᱟᱵᱚᱱᱟ, ᱚᱱᱟ ᱨᱟᱡᱽᱯᱟᱴ ᱡᱩᱫᱤ ᱟᱵᱚ ᱪᱟᱪᱞᱟᱣ ᱦᱩᱭ ᱟᱵᱚᱣᱟ, ᱛᱟᱦᱞᱮ ᱡᱟᱦᱟᱸ ᱞᱮᱠᱟ ᱛᱮᱦᱮᱧ ᱰᱟᱠᱛᱟᱨᱤ ᱠᱚ ᱯᱨᱮᱠᱴᱤᱥ ᱠᱟᱛᱮ ᱠᱚ ᱰᱟᱠᱛᱟᱨᱚᱜ ᱠᱟᱱᱟ, ᱩᱠᱤᱞ ᱠᱚ ᱡᱟᱦᱟᱸ ᱞᱮᱠᱟ ᱩᱠᱤᱞ ᱟᱹᱭᱤᱱ ᱞᱚ ᱯᱟᱲᱦᱟᱣ ᱠᱟᱛᱮ ᱠᱚ ᱩᱠᱤᱞᱚᱜ ᱠᱟᱱᱟ, ᱤᱧᱡᱤᱱᱤᱭᱟᱨ ᱠᱚ ᱡᱮᱞᱮᱠᱟ ᱯᱟᱲᱦᱟᱣ ᱠᱟᱛᱮ ᱠᱚ ᱤᱧᱡᱤᱱᱤᱭᱟᱨᱚᱜ ᱠᱟᱱᱟ, ᱚᱱᱠᱟ ᱜᱮ ᱟᱵᱚ ᱦᱚᱸ, ᱢᱮᱱᱮᱫ ᱡᱤᱣᱤ ᱠᱚᱦᱚᱸ, ᱟᱵᱚ ᱢᱟ ᱡᱤᱣᱤ ᱡᱟᱹᱛᱤᱭᱟᱜ ᱠᱟᱛᱷᱟ ᱜᱮᱵᱚᱱ ᱨᱚᱲ ᱠᱟᱱᱟ, ᱡᱤᱣᱤᱭᱟᱜ ᱠᱟᱛᱷᱟ ᱜᱮᱵᱚᱱ ᱨᱚᱲ ᱠᱟᱱᱟ, ᱚᱱᱟ ᱨᱮ ᱫᱷᱮᱭᱟᱱ ᱛᱟᱦᱮᱱ ᱢᱟ, ᱦᱚᱲᱢᱚ ᱨᱮᱭᱟᱜ ᱠᱟᱛᱷᱟ ᱫᱚ ᱵᱟᱝ ᱠᱟᱱᱟ᱾ ᱠᱟᱨᱚᱱ ᱦᱚᱲᱢᱚ ᱫᱚ ᱡᱚᱱᱛᱨᱚ ᱞᱮᱠᱟᱱᱟᱜ ᱠᱟᱱᱟ᱾ ᱦᱚᱲᱢᱚ ᱨᱮᱫᱚ ᱢᱚᱪᱟ ᱢᱮᱱᱟᱜᱼᱟ, ᱚᱱᱟᱛᱮ ᱨᱚᱲᱟᱭ, ᱞᱩᱛᱩᱨ ᱢᱮᱱᱟᱜᱼᱟ, ᱚᱱᱟᱛᱮ ᱟᱸᱡᱚᱢᱟᱭ᱾ ᱟᱫᱚ ᱚᱱᱟᱛᱮ ᱦᱚᱲᱢᱚ ᱨᱮᱭᱟᱜ ᱠᱟᱛᱷᱟ ᱫᱚ ᱟᱵᱚ ᱵᱟᱵᱚ ᱨᱚᱯᱚᱲ ᱠᱟᱱᱟ, ᱡᱤᱣᱤ ᱨᱮᱭᱟᱜ ᱠᱟᱛᱷᱟ ᱵᱚ ᱨᱚᱯᱚᱲ ᱠᱟᱱᱟ, ᱡᱤᱣᱤ ᱡᱟᱹᱛᱤ ᱠᱚᱣᱟᱜ ᱠᱟᱛᱷᱟ ᱵᱚ ᱨᱚᱯᱚᱲ ᱠᱟᱱᱟ᱾ ᱟᱵᱚᱣᱟᱜ ᱵᱟᱠᱷᱮᱲ ᱠᱚᱨᱮ ᱢᱮᱱᱟᱜ ᱜᱮᱭᱟ, ᱡᱤᱣᱤ ᱡᱟᱹᱛᱤ ᱱᱟᱭᱛᱮ ᱱᱟᱯᱟᱭ ᱛᱮ ᱵᱟᱲᱮ ᱛᱟᱦᱮᱱ ᱢᱟ᱾ ᱛᱚ ᱚᱱᱟ ᱞᱮᱠᱟ ᱛᱮᱜᱮ ᱛᱮᱦᱮᱧ ᱱᱚᱣᱟ ᱨᱚᱯᱚᱲ᱾ ᱟᱵᱚ ᱡᱤᱣᱤ ᱠᱚᱣᱟᱜ ᱫᱚ ᱯᱚᱱᱭᱟ ᱥᱟᱛᱟᱢ ᱥᱮ ᱥᱟᱵᱡᱮᱠᱴ ᱢᱮᱱᱟᱜᱼᱟ᱾ ᱱᱚᱣᱟ ᱯᱚᱱᱭᱟ ᱥᱟᱛᱟᱢ ᱵᱮᱥ ᱴᱷᱤᱠ ᱵᱟᱰᱟᱭ ᱦᱩᱭ ᱟᱵᱚᱣᱟ, ᱪᱮᱫ ᱪᱮᱫ ᱥᱟᱛᱟᱢ ᱠᱚ ᱠᱟᱱᱟ ᱥᱮ ᱥᱟᱵᱡᱮᱠᱴ ᱠᱚ ᱠᱟᱱᱟ᱾ ᱟᱨ ᱯᱨᱚᱛᱮᱠᱴᱤ ᱥᱟᱛᱟᱢ ᱨᱮ ᱥᱮ ᱥᱟᱵᱡᱮᱠᱴ ᱨᱮ 100% ᱠᱟᱛᱮ ᱜᱮ ᱱᱟᱢᱵᱟᱨ ᱧᱟᱢ ᱟᱹᱰᱤ ᱡᱟᱹᱨᱩᱲ ᱠᱟᱱᱟ᱾ ᱢᱮᱱᱮᱫ, 100% ᱠᱟᱛᱮ ᱡᱩᱫᱤ ᱵᱟᱝ ᱧᱟᱢᱚᱜᱼᱟ, ᱛᱟᱦᱞᱮ ᱠᱷᱟᱱ ᱫᱚ ᱨᱟᱡᱽᱯᱟᱴ ᱨᱮᱱᱟᱜ ᱨᱟᱡᱽ ᱟᱹᱭᱫᱟᱹᱨ, ᱱᱚᱣᱟ ᱫᱚ ᱟᱵᱚ ᱵᱟᱵᱚᱱ ᱧᱟᱢ ᱫᱟᱲᱮᱭᱟᱜᱼᱟ᱾ ᱱᱤᱛ ᱡᱟᱦᱟᱸ ᱞᱮᱠᱟ ᱵᱚᱱ ᱧᱮᱞᱮᱜᱼᱟ, ᱜᱚᱴᱟ ᱜᱮ ᱞᱟᱛᱟᱨ ᱜᱟᱛᱟᱠ ᱨᱮᱱ ᱢᱟᱹᱱᱢᱤ ᱠᱚᱫᱚ, ᱢᱮᱱᱮᱫ ᱡᱟᱦᱟᱸᱭ ᱡᱤᱣᱤ ᱠᱚᱣᱟᱜ ᱦᱟᱛᱟᱝ ᱵᱟᱝ ᱞᱟᱥᱮᱨᱟ, ᱛᱷᱚᱵᱲᱚ ᱜᱮᱭᱟ, ᱛᱚ ᱩᱱᱠᱩ ᱠᱚᱫᱚ ᱟᱹᱰᱤ ᱡᱳᱨ ᱦᱟᱞᱟᱠ ᱨᱮ, ᱫᱩᱠ ᱨᱮ, ᱥᱟᱥᱮᱛ ᱨᱮ ᱛᱟᱦᱮᱸ ᱦᱩᱭ ᱟᱠᱚ ᱠᱟᱱᱟ᱾ ᱟᱫᱚ ᱱᱚᱜᱼᱚᱭ ᱡᱮ ᱱᱚᱣᱟ ᱠᱚ ᱛᱟᱦᱮᱸ ᱦᱩᱭ ᱟᱠᱚ ᱠᱟᱱᱟ ᱥᱮ ᱦᱩᱭ ᱟᱵᱚ ᱠᱟᱱᱟ, ᱱᱚᱣᱟ ᱨᱮᱭᱟᱜ ᱚᱡᱮ ᱫᱚ ᱢᱤᱫᱴᱟᱝ ᱜᱮ ᱠᱟᱱᱟ, ᱚᱱᱟ ᱦᱩᱭᱩᱜ ᱠᱟᱱᱟ ᱟᱵᱚ ᱴᱷᱮᱱ ᱚᱱᱟ ᱱᱚᱞᱮᱡᱽ ᱥᱮ ᱜᱮᱭᱟᱱ, ᱥᱤᱠᱷᱱᱟᱹᱛ ᱵᱟᱹᱱᱩᱜᱼᱟ᱾ ᱟᱫᱚ ᱚᱱᱟ ᱞᱮᱠᱟᱛᱮ ᱱᱚᱣᱟ ᱯᱩᱱᱭᱟ ᱥᱟᱵᱡᱮᱠᱴ ᱥᱮ ᱯᱩᱱᱭᱟ ᱥᱟᱛᱟᱢ ᱟᱵᱚ ᱟᱹᱰᱤ ᱵᱷᱟᱹᱜᱤ ᱞᱮᱠᱟ ᱵᱟᱰᱟᱭ ᱟᱹᱰᱤ ᱡᱟᱹᱨᱩᱲ ᱠᱟᱱ ᱛᱟᱵᱚᱱᱟ᱾ ᱛᱚ ᱚᱱᱟ ᱯᱩᱱᱭᱟ ᱥᱟᱛᱟᱢ ᱫᱚ ᱱᱚᱣᱟ ᱠᱚ ᱠᱟᱱᱟ᱾ ᱢᱤᱫ ᱫᱚ ᱦᱩᱭᱩᱜ ᱠᱟᱱᱟ ᱜᱮᱭᱟᱱ, ᱫᱚᱥᱟᱨ ᱫᱚ ᱦᱩᱭᱩᱜ ᱠᱟᱱᱟ ᱥᱮᱞᱮᱫ, ᱢᱟᱱᱮ ᱡᱳᱜᱽ, ᱟᱨ ᱛᱮᱥᱟᱨ ᱫᱚ ᱦᱩᱭᱩᱜ ᱠᱟᱱᱟ ᱟᱹᱭᱠᱟᱹᱣ, ᱟᱨ ᱯᱩᱱ ᱟᱱᱟᱝ ᱫᱚ ᱦᱩᱭᱩᱜ ᱠᱟᱱᱟ ᱥᱮᱵᱟ᱾ ᱜᱮᱭᱟᱱ, ᱥᱮᱞᱮᱫ, ᱟᱹᱭᱠᱟᱹᱣ ᱟᱨ ᱥᱮᱵᱟ᱾ ᱱᱚᱜᱼᱚ ᱱᱚᱣᱟ ᱯᱩᱱᱭᱟ ᱥᱟᱛᱟᱢ ᱟᱵᱚ ᱟᱹᱰᱤ ᱱᱟᱭᱛᱮ ᱱᱟᱯᱟᱭ ᱛᱮ ᱟᱵᱚ ᱵᱟᱰᱟᱭ ᱜᱮ ᱦᱩᱭᱩᱜ ᱛᱟᱵᱚᱣᱟ, ᱜᱮᱭᱟᱱᱚᱜ ᱦᱩᱭᱩᱜ ᱛᱟᱵᱚᱣᱟ᱾ ᱟᱫᱚ ᱟᱵᱚ ᱢᱟ ᱚᱞᱨᱮᱰᱤ ᱵᱚᱱ ᱵᱟᱰᱟᱭ ᱧᱟᱢ ᱟᱠᱟᱫ ᱜᱮᱭᱟ ᱱᱤᱛ ᱜᱩᱱ ᱵᱤᱨᱫᱟᱹ ᱪᱟᱪᱟᱞ ᱠᱤᱱ, ᱚᱞ ᱵᱤᱨᱫᱟᱹ ᱜᱮᱭᱟᱱ ᱪᱟᱪᱟᱞ ᱠᱤᱱᱟᱜ ᱠᱟᱛᱷᱟ ᱠᱟᱱᱟ᱾ ᱜᱮᱭᱟᱱ ᱠᱚ ᱟᱹᱰᱤᱜᱟᱱ ᱵᱚᱱ ᱟᱨᱡᱟᱣ ᱞᱮᱠᱷᱟᱱ, ᱜᱮᱭᱟᱱ ᱰᱷᱮᱨ ᱧᱚᱜ ᱵᱚᱱ ᱟᱨᱡᱟᱣ ᱞᱮᱠᱷᱟᱱ, ᱜᱮᱭᱟᱱ ᱜᱮ ᱜᱩᱱ ᱨᱮ ᱠᱚᱱᱵᱷᱟᱨᱴᱚᱜᱼᱟ᱾ ᱟᱨ ᱥᱮᱞᱮᱫ, ᱟᱹᱰᱤ ᱡᱳᱨ ᱵᱚᱱ ᱥᱮᱞᱮᱫ ᱫᱟᱲᱮᱭᱟᱜ ᱠᱷᱟᱱ, ᱛᱤᱱᱟᱹᱜ ᱵᱚᱱ ᱥᱮᱞᱮᱫᱚᱜᱼᱟ, ᱩᱱᱟᱹᱜ ᱜᱮ ᱵᱟᱹᱲᱛᱤ ᱟᱠᱟ ᱛᱟᱦᱮᱱᱟ, ᱰᱷᱮᱨᱚᱜᱼᱟ᱾ ᱟᱨ ᱛᱤᱱᱟᱹᱜ ᱵᱚᱱ ᱟᱹᱭᱠᱟᱹᱣ ᱫᱟᱲᱮᱭᱟᱜᱼᱟ, ᱟᱹᱰᱤᱜᱟᱱ ᱠᱟᱛᱷᱟ ᱜᱮ ᱟᱵᱚ ᱟᱸᱡᱚᱢᱟᱵᱚᱱ, ᱨᱚᱲᱟᱵᱚᱱ, ᱢᱮᱱᱠᱷᱟᱱ ᱵᱟᱵᱚᱱ ᱟᱹᱭᱠᱟᱹᱣ ᱧᱟᱢ ᱫᱟᱲᱮᱭᱟᱜᱼᱟ ᱡᱮ ᱪᱮᱫ ᱵᱚᱱ ᱨᱚᱲ ᱠᱟᱱᱟ, ᱪᱮᱫ ᱪᱤᱠᱟᱹᱜ ᱠᱟᱱᱟ᱾ ᱟᱫᱚ ᱚᱱᱟ ᱞᱮᱠᱟᱛᱮ ᱨᱟᱡᱽᱯᱟᱴ ᱟᱵᱚ ᱴᱷᱮᱱ ᱜᱮ ᱛᱟᱦᱮᱸ ᱠᱟᱱᱟ, ᱟᱨᱦᱚᱸ ᱫᱷᱤᱱᱟᱹᱝ ᱟᱵᱚ ᱴᱷᱮᱱ ᱜᱮ ᱦᱤᱡᱩᱜᱼᱟ᱾ ᱱᱚᱣᱟ ᱢᱟᱲᱟᱝ ᱠᱚᱨᱮᱱᱟᱜ ᱵᱷᱤᱰᱤᱭᱳ ᱨᱮ, ᱢᱟᱲᱟᱝ ᱠᱚᱨᱮᱱᱟᱜ ᱨᱚᱯᱚᱲ ᱠᱚᱨᱮ ᱵᱚᱱ ᱨᱚᱯᱚᱲ ᱟᱠᱟᱱ ᱜᱮᱭᱟ᱾ 84ᱴᱤ ᱡᱟᱱᱟᱢ, 84 ᱡᱟᱱᱟᱢ, ᱚᱱᱟ ᱦᱟᱹᱴᱤᱧ ᱢᱮᱱᱟᱜᱼᱟ᱾ ᱤᱨᱟᱹᱞ ᱡᱟᱱᱟᱢ, 12 ᱜᱚᱴᱟᱝ ᱡᱟᱱᱟᱢ, 21 ᱡᱟᱱᱟᱢ ᱟᱨ 42 ᱡᱟᱱᱟᱢ ᱟᱨ ᱥᱟᱹᱜᱩᱱ ᱡᱩᱜᱽ ᱨᱮ ᱢᱤᱫ ᱡᱟᱱᱟᱢ᱾ ᱵᱟᱰᱟᱭ ᱟᱠᱟᱫ ᱵᱚᱱ᱾ ᱚᱱᱟ ᱞᱮᱠᱟᱛᱮ ᱜᱮᱭᱟᱱ ᱢᱮᱱᱮᱫ ᱤᱧ ᱫᱚᱧ ᱡᱤᱣᱤ ᱠᱟᱱᱟ, ᱵᱟᱰᱟᱭᱚᱜ ᱦᱩᱭᱩᱜᱼᱟ᱾ ᱤᱧ ᱛᱤᱱ ᱫᱤᱱ ᱱᱚᱰᱮᱧ ᱛᱟᱦᱮᱱ ᱠᱟᱱᱟ, ᱱᱚᱣᱟ ᱵᱟᱰᱟᱭᱚᱜ ᱦᱩᱭᱩᱜᱼᱟ᱾ ᱵᱟᱰᱟᱭ ᱟᱠᱟᱫ ᱵᱚᱱ ᱛᱤᱱᱟᱹᱜ ᱫᱤᱱ ᱵᱚᱱ ᱛᱟᱦᱮᱱ ᱠᱟᱱᱟ? 5000 ᱥᱮᱨᱢᱟ ᱛᱟᱭᱚᱢ ᱟᱨᱦᱚᱸ ᱵᱚᱱ ᱨᱩᱣᱟᱹᱲᱟ, ᱟᱨᱦᱚᱸ ᱚᱱᱠᱟ ᱵᱚᱱ ᱠᱟᱹᱢᱤᱭᱟ᱾ ᱟᱫᱚ ᱥᱟᱹᱜᱩᱱ ᱡᱩᱜᱽ ᱨᱮ ᱛᱮᱦᱮᱧ ᱱᱚᱣᱟ ᱠᱚ ᱜᱮᱭᱟᱱ ᱨᱮᱱᱟᱜ ᱠᱟᱹᱢᱤ ᱦᱚᱨᱟ ᱨᱮ 100% ᱥᱮᱞᱮᱫᱚᱜ ᱨᱮᱱᱟᱜ ᱠᱟᱹᱢᱤ ᱦᱚᱨᱟ ᱨᱮ, 100% ᱟᱹᱭᱠᱟᱹᱣ ᱨᱮᱱᱟᱜ ᱠᱟᱹᱢᱤ ᱦᱚᱨᱟ ᱨᱮ 100%, ᱟᱨ ᱥᱮᱵᱟ ᱨᱮᱱᱟᱜ ᱠᱟᱹᱢᱤ ᱦᱚᱨᱟ ᱨᱮᱦᱚᱸ 100% ᱟᱵᱚ ᱴᱷᱮᱱ ᱟᱹᱰᱤ ᱞᱟᱹᱠᱛᱤ᱾ ᱛᱟᱦᱚᱞᱮ ᱠᱷᱟᱱ ᱫᱚ ᱟᱵᱚ ᱚᱠᱟ ᱞᱮᱠᱟ ᱠᱤᱥᱠᱩ ᱨᱟᱡᱽ ᱛᱟᱦᱮᱸ ᱠᱟᱱᱟ ᱵᱚᱱ, ᱠᱤᱥᱟᱹᱬ ᱛᱟᱦᱮᱸ ᱠᱟᱱᱟ ᱵᱚᱱ, ᱟᱵᱚᱣᱟᱜ ᱜᱮ ᱨᱟᱡᱽᱯᱟᱴ ᱛᱟᱦᱮᱸ ᱠᱟᱱᱟ᱾ ᱛᱟᱦᱞᱮ ᱚᱱᱟ ᱚᱱᱩᱥᱟᱨ ᱜᱮ ᱟᱵᱚ ᱫᱚ ᱢᱚᱦᱟᱨᱟᱡᱟ ᱢᱚᱦᱟᱨᱟᱱᱤ ᱵᱮᱱᱟᱣ ᱟᱵᱚᱱ, ᱨᱟᱡᱟ ᱨᱟᱱᱤ ᱵᱮᱱᱟᱣ ᱟᱵᱚᱱ, ᱯᱨᱚᱡᱟ ᱵᱮᱱᱟᱣ ᱟᱵᱚᱱ, ᱟᱵᱟᱨ ᱯᱨᱚᱡᱟ ᱨᱮᱱ ᱦᱚᱸ ᱯᱨᱚᱡᱟ ᱵᱮᱱᱟᱣ ᱟᱵᱚᱱ, ᱫᱟᱥ ᱫᱟᱥᱤ ᱦᱚᱸ ᱵᱮᱱᱟᱣ ᱟᱵᱚᱱ, ᱟᱨᱦᱚᱸ ᱫᱟᱥ ᱫᱟᱥᱤ ᱨᱮᱱ ᱫᱟᱥ ᱫᱟᱥᱤ ᱵᱮᱱᱟᱣ ᱟᱵᱚᱱ᱾ ᱚᱱᱟ ᱛᱟᱭᱚᱢ ᱡᱟᱱᱟᱢ ᱪᱟᱨᱠᱷᱟ ᱨᱮ ᱡᱚᱠᱷᱚᱱ ᱵᱚᱱ ᱦᱤᱡᱩᱜᱼᱟ, ᱡᱟᱱᱟᱢ ᱪᱟᱨᱠᱷᱟ ᱢᱤᱢᱤᱫ ᱜᱚᱴᱟᱝ ᱡᱤᱣᱤ 84 ᱜᱚᱴᱟᱝ ᱡᱚᱠᱷᱚᱱᱮ ᱧᱟᱢᱟ, ᱚᱱᱟ ᱢᱤᱫ ᱫᱷᱟᱣ ᱨᱮ ᱢᱤᱢᱤᱫᱴᱟᱝ ᱢᱤᱢᱤᱫᱴᱟᱝ ᱮ ᱧᱟᱢ ᱤᱫᱤᱭᱟ, ᱪᱟᱞᱟᱣ ᱤᱫᱤᱭᱟ᱾ ᱥᱟᱹᱜᱩᱱ ᱡᱩᱜᱽ ᱨᱮᱭᱟᱜ ᱡᱟᱦᱟᱸ ᱟᱵᱚᱣᱟᱜ ᱠᱟᱹᱢᱤ ᱦᱚᱨᱟ, ᱥᱟᱹᱜᱩᱱ ᱡᱩᱜᱽ ᱨᱮ ᱟᱵᱚ ᱡᱟᱦᱟᱸ ᱵᱚᱱ ᱯᱨᱮᱠᱴᱤᱥᱚᱜᱼᱟ, ᱥᱟᱹᱜᱩᱱ ᱡᱩᱜᱽ ᱨᱮ ᱡᱟᱦᱟᱸ ᱜᱮᱭᱟᱱ ᱛᱮ ᱟᱵᱚ ᱵᱚᱱ ᱜᱮᱭᱟᱱᱚᱜᱼᱟ, ᱯᱟᱹᱦᱤᱞ, ᱱᱤᱛ ᱟᱨ ᱦᱟᱯᱮᱱ ᱠᱟᱛᱷᱟ ᱡᱟᱦᱟᱸ ᱵᱚᱱ ᱵᱟᱲᱟᱭ ᱧᱟᱢ ᱫᱟᱲᱮᱭᱟᱜᱼᱟ, ᱚᱱᱮ ᱚᱱᱟ ᱠᱚ ᱪᱮᱛᱟᱱ ᱨᱮᱜᱮ ᱟᱵᱚ ᱱᱚᱣᱟ 84 ᱜᱚᱴᱟᱝ ᱡᱟᱱᱟᱢ ᱟᱹᱰᱤ ᱥᱩᱠ ᱛᱮ, ᱥᱟᱶᱦᱟᱨ ᱛᱮ, ᱱᱟᱭ ᱛᱮ, ᱱᱟᱯᱟᱭ ᱛᱮ, ᱟᱹᱰᱤ ᱨᱟᱹᱥᱠᱟᱹ ᱛᱮ ᱱᱚᱣᱟ ᱢᱚᱧᱪᱚᱯᱩᱨᱤ ᱨᱮ ᱯᱮᱲᱟ ᱞᱮᱠᱟᱛᱮ ᱟᱹᱰᱤ ᱱᱟᱭ ᱛᱮ ᱱᱟᱯᱟᱭ ᱛᱮᱵᱚᱱ ᱠᱷᱟᱸᱰᱟᱣᱟ, ᱡᱤᱣᱤ ᱵᱚᱱ ᱵᱤᱛᱟᱹᱣᱟ᱾ ᱚᱱᱟᱛᱮ ᱜᱮᱭᱟᱱ ᱢᱮᱱᱮᱫ ᱜᱮ ᱵᱟᱰᱟᱭ ᱠᱟᱱᱟ᱾ ᱟᱨ ᱵᱟᱰᱟᱭ ᱫᱚ ᱯᱮ ᱞᱮᱠᱟᱱᱟᱜ ᱠᱟᱱᱟ᱾ ᱯᱟᱹᱦᱤᱞ ᱪᱮᱫ ᱛᱟᱦᱮᱸ ᱠᱟᱱᱟ, ᱱᱤᱛ ᱪᱮᱫ ᱢᱮᱱᱟᱜᱼᱟ, ᱟᱨ ᱫᱷᱤᱱᱟᱹᱝ ᱪᱮᱫ ᱦᱟᱸᱜ ᱦᱤᱡᱩᱜᱼᱟ᱾ ᱱᱚᱣᱟ ᱫᱚ ᱦᱤᱱᱫᱤ ᱛᱮᱠᱚ ᱢᱮᱛᱟᱜ ᱠᱟᱱᱟ ᱟᱫᱤ, ᱢᱚᱫᱽᱫᱷᱚ, ᱚᱱᱛ᱾ ᱮᱛᱚᱦᱚᱵ ᱞᱮᱱᱟ ᱪᱮᱫ ᱞᱮᱠᱟᱨᱮ, ᱱᱤᱛ ᱚᱠᱟ ᱞᱮᱠᱟ ᱪᱟᱞᱟᱜ ᱠᱟᱱᱟ ᱪᱮᱫ ᱞᱮᱠᱟ, ᱮᱵᱚᱝ ᱢᱩᱪᱟᱹᱫ ᱞᱮᱱᱟ ᱚᱠᱟ ᱞᱮᱠᱟᱨᱮ᱾ ᱡᱮᱞᱮᱠᱟ ᱥᱮᱛᱟᱜ, ᱛᱤᱠᱤᱱ, ᱟᱹᱭᱩᱵ᱾ ᱱᱚᱣᱟ ᱞᱮᱠᱷᱟ ᱡᱚᱠᱷᱟ ᱟᱹᱰᱤ ᱡᱚᱛᱷᱟᱛᱟ᱾ ᱱᱚᱣᱟ ᱵᱚᱱ ᱵᱟᱰᱟᱭ ᱞᱮᱠᱷᱟᱱ ᱨᱟᱡᱽᱯᱟᱴ ᱨᱮᱵᱚᱱ ᱥᱮᱞᱮᱫᱚᱜᱼᱟ᱾ ᱢᱟᱲᱟᱝ ᱠᱚᱨᱮᱱᱟᱜ ᱵᱷᱤᱰᱤᱭᱳ ᱠᱚᱨᱮ ᱦᱚᱸ ᱢᱮᱱ ᱟᱠᱟᱱᱟ ᱥᱮ ᱨᱚᱲ ᱟᱠᱟᱱᱟ, ᱨᱟᱡᱽ ᱫᱚᱨᱵᱟᱨ ᱟᱹᱰᱤ ᱡᱚᱵᱚᱨᱫᱚᱥᱛ ᱫᱚᱨᱵᱟᱨ᱾ ᱨᱟᱡᱽ ᱢᱟᱱᱮ ᱜᱮ ᱟᱡᱨᱮᱱ ᱡᱟᱦᱟᱸ ᱯᱨᱚᱡᱟ ᱠᱚ ᱟᱡᱟᱜ ᱠᱚᱱᱴᱨᱳᱞ ᱨᱮ, ᱟᱡᱟᱜ ᱛᱚᱱᱚᱞ ᱨᱮ, ᱟᱡᱟᱜ ᱱᱚᱡᱚᱨ ᱨᱮ᱾ ᱟᱫᱚ ᱚᱱᱟ ᱞᱮᱠᱟᱛᱮ ᱢᱟ ᱥᱟᱱᱟᱢ ᱫᱷᱟᱹᱨᱛᱤ ᱨᱮᱱ ᱡᱤᱣᱤ ᱠᱚ, ᱡᱟᱦᱟᱸᱭ ᱱᱚᱣᱟ ᱵᱷᱤᱰᱤᱭᱳ ᱠᱚᱯᱮ ᱧᱮᱞᱮᱜᱼᱟ, ᱰᱤᱥᱠᱨᱤᱯᱥᱚᱱ ᱨᱮ ᱚᱞ ᱟᱠᱟᱱ ᱯᱷᱳᱱ ᱱᱟᱢᱵᱟᱨ ᱢᱮᱱᱟᱜᱼᱟ᱾ ᱟᱨᱦᱚᱸ ᱡᱟᱦᱟᱸ ᱡᱟᱦᱟᱸ ᱠᱚ ᱵᱟᱰᱟᱭ ᱛᱮᱭᱟᱜ ᱛᱟᱦᱮᱱ ᱠᱷᱟᱱ ᱚᱸᱰᱮ ᱞᱟᱹᱭ ᱛᱟᱵᱚᱱ ᱯᱮ᱾ ᱞᱤᱴᱟᱹ ᱵᱷᱤᱰᱤᱭᱳ ᱥᱟᱶ ᱨᱮ ᱛᱟᱦᱮᱱ ᱛᱟᱵᱚᱱ ᱯᱮ᱾ ᱜᱟᱛᱮ ᱜᱟᱛᱮ ᱵᱚᱱ ᱛᱟᱦᱮᱸ ᱞᱮᱱ ᱠᱷᱟᱱ ᱟᱹᱰᱤ ᱢᱟᱨᱟᱝ ᱜᱟᱛᱮ, ᱟᱹᱰᱤ ᱢᱟᱨᱟᱝ ᱜᱟᱶᱛᱟ ᱵᱚᱱ ᱵᱮᱨᱮᱫ ᱫᱟᱲᱮᱭᱟᱜᱼᱟ᱾ ᱥᱟᱶ ᱥᱟᱶ ᱵᱚᱱ ᱛᱟᱦᱮᱸ ᱞᱮᱱ ᱨᱮ ᱟᱹᱰᱤ ᱢᱟᱨᱟᱝ ᱥᱟᱶᱛᱟ ᱵᱚᱱ ᱵᱮᱨᱮᱫ ᱫᱟᱲᱮᱭᱟᱜᱼᱟ, ᱟᱹᱰᱤ ᱢᱟᱨᱟᱝ ᱥᱟᱶᱛᱟ ᱵᱚᱱ ᱵᱮᱱᱟᱣ ᱫᱟᱲᱮᱭᱟᱜᱼᱟ᱾ ᱛᱟᱦᱞᱮ ᱟᱢ ᱨᱮ ᱛᱤᱱᱟᱹᱜ ᱜᱮᱭᱟᱱ ᱛᱟᱦᱮᱱᱟ, ᱤᱧ ᱨᱮ ᱛᱤᱱᱟᱹᱜ ᱜᱮᱭᱟᱱ ᱛᱟᱦᱮᱱᱟ, ᱟᱞᱟᱝ ᱡᱩᱫᱤ ᱵᱟᱱᱟ ᱦᱚᱲᱟᱜ ᱜᱮᱭᱟᱱ ᱥᱚᱢᱟᱱᱚᱜᱼᱟ, ᱛᱟᱦᱞᱮ ᱞᱟᱝ ᱜᱟᱛᱮ ᱫᱟᱲᱮᱭᱟᱜᱼᱟ, ᱵᱟᱝᱠᱷᱟᱱ ᱚᱦᱚᱞᱟᱝ ᱜᱟᱛᱮ ᱠᱚᱜᱼᱟ᱾ ᱟᱫᱚ ᱚᱱᱟᱛᱮ ᱥᱟᱱᱟᱢ ᱠᱚᱴᱷᱮᱱ ᱜᱮ ᱡᱤᱣᱤ ᱥᱟᱹᱜᱟᱹᱭ ᱨᱮᱭᱟᱜ ᱜᱮᱭᱟᱱ ᱛᱟᱦᱮᱱ ᱟᱹᱰᱤ ᱞᱟᱹᱠᱛᱤ᱾ ᱛᱚᱵᱮ ᱟᱹᱱᱤᱡ ᱜᱮ ᱟᱵᱚ ᱜᱟᱛᱮ ᱜᱟᱛᱮ ᱵᱚᱱ ᱛᱟᱦᱮᱸ ᱫᱟᱲᱮᱭᱟᱜᱼᱟ, ᱜᱟᱶᱛᱟ ᱠᱟᱛᱮ ᱵᱚᱱ ᱛᱟᱦᱮᱸ ᱫᱟᱲᱮᱭᱟᱜᱼᱟ, ᱥᱟᱶ ᱥᱟᱶ ᱵᱚᱱ ᱛᱟᱦᱮᱸ ᱫᱟᱲᱮᱭᱟᱜᱼᱟ, ᱥᱟᱶᱛᱮ ᱵᱚᱱ ᱛᱟᱦᱮᱸ ᱫᱟᱲᱮᱭᱟᱜᱼᱟ᱾ ᱛᱚᱵᱮ ᱟᱹᱱᱤᱡ ᱜᱮ ᱥᱟᱶᱛᱟ ᱨᱮᱵᱚᱱ ᱛᱟᱦᱮᱸ ᱫᱟᱲᱮᱭᱟᱜᱼᱟ᱾ ᱟᱨ ᱵᱟᱝᱠᱷᱟᱱ ᱟᱹᱰᱤ ᱜᱮ ᱚᱠᱟ ᱞᱮᱠᱟᱱ ᱫᱤᱱ ᱠᱚᱪᱚ ᱦᱤᱡᱩᱜ ᱠᱟᱱᱟ᱾ ᱡᱮᱢᱚᱱ ᱯᱟᱹᱦᱤᱞ ᱟᱹᱰᱤ ᱨᱟᱹᱥᱠᱟᱹ ᱛᱟᱦᱮᱸ ᱠᱟᱱᱟ᱾ ᱯᱟᱹᱦᱤᱞ ᱢᱟᱱᱮ ᱟᱹᱰᱤ ᱫᱤᱱ ᱨᱮᱭᱟᱜ ᱠᱟᱛᱷᱟ ᱫᱚ ᱵᱟᱝ ᱠᱟᱱᱟ, 30 ᱵᱚᱪᱷᱚᱨ, 35 ᱵᱚᱪᱷᱚᱨ ᱢᱟᱲᱟᱝ ᱨᱮᱱᱟᱜ ᱠᱟᱛᱷᱟ ᱠᱚᱜᱮ ᱠᱟᱱᱟ, 20 ᱵᱚᱪᱷᱚᱨ ᱢᱟᱲᱟᱝ ᱨᱮᱱᱟᱜ ᱠᱟᱛᱷᱟ ᱠᱚᱜᱮ ᱠᱟᱱᱟ᱾ ᱟᱹᱭᱩᱵ ᱞᱮᱱᱠᱷᱟᱱ ᱥᱤᱸᱜᱟᱹᱲ ᱛᱚᱨᱟ ᱞᱟᱜᱽᱲᱮ ᱮᱱᱮᱡ ᱱᱤᱛ ᱵᱟᱹᱱᱩᱜ ᱟᱱᱟ᱾ ᱚᱱᱠᱟᱜᱮ ᱟᱹᱰᱤᱜᱟᱱ ᱠᱤᱪᱷᱩ ᱡᱤᱱᱤᱥ ᱟᱫ ᱟᱠᱟᱱᱟ᱾ ᱟᱫᱚ ᱚᱱᱟ ᱫᱚ ᱟᱫᱚᱜ ᱜᱮᱭᱟ, ᱠᱷᱮᱞᱚᱸᱰ ᱨᱮ ᱥᱮ ᱥᱤᱨᱡᱚᱱᱤᱭᱟᱹ ᱚᱱᱚᱞ ᱨᱮ ᱚᱱᱠᱟ ᱜᱮ ᱚᱞ ᱜᱮᱭᱟ᱾ ᱚᱱᱟ ᱠᱚ ᱠᱟᱛᱷᱟ ᱤᱫᱤ ᱠᱟᱛᱮ ᱵᱚᱱ ᱟᱥᱠᱮᱛ ᱞᱮᱱᱠᱷᱟᱱ ᱵᱟᱝ ᱦᱩᱭᱩᱜᱼᱟ᱾ ᱛᱚᱵᱮ ᱜᱮᱭᱟᱱᱚᱜ ᱦᱩᱭᱩᱜᱼᱟ, ᱫᱷᱮᱭᱟᱱᱚᱜ ᱦᱩᱭᱩᱜᱼᱟ, ᱟᱹᱭᱠᱟᱹᱣ ᱦᱩᱭᱩᱜᱼᱟ ᱟᱨ ᱥᱮᱵᱟ ᱦᱩᱭᱩᱜᱼᱟ᱾ ᱱᱚᱣᱟ ᱯᱚᱱᱭᱟ ᱥᱟᱵᱡᱮᱠᱴ ᱴᱷᱤᱠ ᱥᱟᱺᱦᱤᱡ ᱢᱮᱫ ᱞᱩᱛᱩᱨᱟᱜ ᱠᱷᱟᱱ ᱜᱮ ᱟᱵᱚ ᱟᱹᱰᱤ ᱪᱚᱨᱚᱠ, ᱟᱹᱰᱤ ᱪᱮᱦᱨᱟ ᱥᱟᱺᱦᱤᱡ ᱡᱤᱭᱚᱱ ᱵᱚᱱ ᱠᱷᱟᱸᱰᱟᱣ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ, ᱟᱨᱦᱚᱸ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱥᱟᱱᱟᱢ ᱠᱚᱜᱮ ᱡᱤᱣᱤ ᱥᱟᱹᱜᱟᱹᱭ ᱨᱮᱭᱟᱜ ᱫᱩᱞᱟᱹᱲ ᱡᱚᱦᱟᱨ᱾